ᱟᱨ ᱫᱮᱠᱷᱟᱣ ᱵᱟᱯᱮ ᱮᱢ ᱨᱮᱦᱚᱸ, ᱞᱮᱠᱤᱱ ᱤᱧ ᱮᱢᱮᱫ ᱟᱹᱧ᱾ ᱵᱮᱥᱤ ᱫᱚ ᱵᱟᱭ ᱪᱟᱴᱱᱤ, ᱢᱟᱹᱨᱤᱪ ᱵᱟᱨᱭᱟ ᱜᱟᱱ ᱮᱢ ᱥᱟᱜᱮ ᱥᱩᱱᱩᱢ᱾ ᱯᱷᱤᱨ ᱪᱟᱴᱱᱤ, ᱱᱚᱣᱟ ᱴᱚᱢᱟᱴᱳ ᱪᱟᱴᱱᱤᱧ ᱵᱮᱱᱟᱣᱟ᱾ ᱚᱱᱟ ᱯᱚᱠᱚᱲᱤ ᱥᱟᱞᱟᱜ ᱡᱚᱢ ᱦᱩᱭᱩᱜᱼᱟ ᱪᱟᱴᱱᱤ᱾ ᱛᱚ ᱯᱩᱱᱭᱟᱹ ᱴᱚᱢᱟᱴᱳᱨᱤᱧ ᱦᱟᱛᱟᱣ ᱠᱟᱜᱼᱟ, ᱢᱟᱹᱨᱤᱪ ᱠᱚ ᱯᱮᱸᱭᱟᱡᱽ ᱠᱚᱧ ᱜᱮᱫ ᱦᱩᱭ ᱠᱮᱜᱼᱟ᱾ ᱛᱚ ᱴᱚᱢᱟᱴᱳ ᱤᱭᱟᱹ ᱞᱟᱹᱜᱤᱫ, ᱪᱟᱴᱱᱤ ᱞᱟᱹᱜᱤᱫ ᱤᱧ ᱜᱮᱫᱟ᱾ ᱪᱟᱴᱱᱤ ᱞᱟᱹᱜᱤᱫ, ᱪᱟᱴᱱᱤ᱾ ᱯᱚᱠᱚᱲᱤ ᱡᱚᱢ ᱦᱩᱭᱩᱜᱼᱟ ᱥᱮ? ᱠᱚᱯᱤ ᱤᱧᱤᱡ ᱜᱟᱛᱮ ᱛᱮᱦᱮᱧ ᱮ ᱟᱹᱜᱩ ᱟᱠᱟᱫᱤᱧᱟ ᱱᱚᱣᱟ ᱠᱚᱯᱤ᱾ ᱯᱷᱤᱨ ᱟᱠᱚ ᱚᱲᱟᱜ ᱨᱮᱠᱚ ᱪᱟᱥᱟ ᱛᱚ ᱚᱲᱟᱜ ᱨᱮᱱᱟᱜ ᱠᱟᱱᱟ ᱱᱚᱣᱟ, ᱟᱫᱚ ᱟᱹᱜᱩ ᱟᱠᱟᱫᱤᱧᱟ᱾ ᱯᱷᱤᱨ ᱱᱚᱣᱟ ᱠᱟᱹᱴᱤᱡ ᱯᱚᱠᱚᱲᱤ ᱨᱮ ᱢᱮᱥᱟ ᱦᱩᱭᱩᱜᱼᱟ᱾ ᱱᱚᱣᱟ ᱠᱚᱯᱤ ᱠᱟᱹᱴᱤᱡ ᱜᱮᱫ ᱠᱮᱜ ᱟᱹᱧ, ᱵᱮᱥᱤ ᱰᱷᱮᱨ ᱫᱚ ᱵᱟᱹᱞᱤᱧ ᱢᱮᱥᱟᱭᱟ, ᱠᱟᱹᱴᱤᱡ ᱪᱟᱞᱟᱜ ᱜᱮ, ᱵᱟᱠᱷᱟᱡ ᱮᱠᱷᱮᱱ ᱟᱲᱟᱜ ᱟᱲᱟᱜ ᱜᱮ ᱵᱩᱡᱷᱟᱹᱜᱼᱟ ᱥᱮ᱾ ᱵᱮᱥᱤ ᱰᱷᱮᱨ ᱫᱚ ᱵᱟᱹᱞᱤᱧ ᱢᱮᱥᱟᱭᱟ, ᱠᱟᱹᱴᱤᱡ ᱪᱟᱞᱟᱜ ᱜᱮ, ᱠᱟᱹᱴᱤᱡ ᱠᱟᱹᱴᱤᱡ ᱜᱮᱫ ᱦᱩᱭᱩᱜᱼᱟ᱾ ᱪᱷᱤᱸᱰᱮ ᱪᱷᱤᱸᱰᱮ ᱜᱮᱫ ᱦᱩᱭᱩᱜᱼᱟ ᱥᱮ ᱠᱟᱹᱴᱤᱡ, ᱮᱱᱠᱷᱟᱱ ᱟᱲᱟᱜ ᱟᱲᱟᱜ ᱜᱮ ᱧᱟᱢᱚᱜᱼᱟ ᱯᱚᱠᱚᱲᱤ᱾ ᱦᱟᱞᱠᱟ ᱥᱟᱺᱦᱤᱡ ᱢᱮᱥᱮ᱾ ᱵᱮᱱᱟᱣ ᱤᱧ ᱵᱮᱱᱟᱣ ᱡᱚᱝ ᱫᱟ᱾ ᱦᱳᱭ᱾ ᱟᱹᱞᱩᱧ ᱤᱥᱤᱱ ᱠᱮᱫ ᱛᱟᱵᱚᱱᱟ ᱱᱚᱜᱼᱚ, ᱟᱨ ᱱᱤᱛᱚᱜ ᱱᱚᱣᱟ ᱫᱟᱜ ᱨᱤᱧ ᱪᱚᱵᱮᱭᱟ, ᱨᱮᱭᱟᱲ ᱫᱟᱜ ᱨᱮ᱾ ᱯᱷᱤᱨ ᱱᱚᱛᱮ ᱠᱚᱲᱦᱟᱧ ᱪᱚᱸᱫᱟ ᱟᱠᱟᱫᱼᱟ, ᱱᱤᱛᱚᱜ ᱴᱟᱢᱟᱴᱳᱨᱤᱧ ᱪᱟᱴᱱᱤᱭᱟ᱾ ᱟᱨ ᱤᱱᱟᱹ ᱯᱚᱨᱮ ᱱᱚᱣᱟ ᱤᱱᱟᱹᱛᱮ ᱤᱭᱟᱹᱜ ᱛᱤᱧᱟᱹ, ᱟᱹᱞᱩᱧ ᱩᱨᱟ᱾ ᱟᱹᱰᱤ ᱡᱳᱨᱤᱧ ᱫᱚᱦᱚ ᱜᱤᱰᱤ ᱠᱮᱫᱟ᱾ ᱵᱮᱥᱤ ᱫᱚ ᱵᱟᱭ ᱮᱢ ᱦᱩᱭᱩᱜᱼᱟ ᱪᱟᱴᱱᱤ ᱞᱟᱹᱜᱤᱫ ᱫᱚ, ᱛᱷᱚᱲᱟ ᱥᱟ ᱠᱤᱪᱷᱩ ᱥᱩᱱᱩᱢ ᱮᱢ ᱦᱩᱭᱩᱜᱼᱟ᱾ ᱪᱟᱴᱱᱤ ᱞᱟᱹᱜᱤᱫ ᱛᱮ ᱯᱮᱸᱭᱟᱡᱽ ᱤᱧ ᱜᱮᱫ ᱨᱮᱰᱤ ᱟᱠᱟᱫ ᱛᱟᱦᱮᱱᱟ᱾ ᱵᱮᱥᱤ ᱫᱚ ᱵᱟᱭ ᱪᱟᱴᱱᱤ ᱵᱟᱝ, ᱢᱟᱹᱨᱤᱪ ᱵᱟᱨᱭᱟ ᱜᱟᱱ ᱮᱢ ᱦᱩᱭᱩᱜᱼᱟ᱾ ᱵᱮᱥᱤ ᱟᱲᱟᱜ ᱫᱚ ᱵᱟᱭ ᱡᱩᱛᱩᱜᱼᱟ ᱥᱮ᱾ ᱥᱟᱥᱟᱝ ᱠᱚᱧ ᱮᱢ ᱠᱮᱜᱼᱟ, ᱢᱚᱥᱞᱟ ᱠᱚᱧ ᱮᱢ ᱠᱮᱜᱼᱟ, ᱟᱨ ᱱᱤᱛᱚᱜ ᱜᱷᱟᱱᱴᱟᱭᱮᱫ ᱟᱹᱧ᱾ ᱱᱤᱛᱚᱜ ᱴᱟᱢᱟᱴᱳᱨ ᱮᱢ ᱦᱩᱭᱩᱜᱼᱟ ᱜᱟᱛᱮ, ᱱᱚᱜᱼᱚᱭ ᱴᱟᱢᱟᱴᱳᱨᱤᱧ ᱮᱢᱮᱜᱼᱟ᱾ ᱪᱟᱴᱱᱤ ᱞᱟᱹᱜᱤᱫ ᱮᱢ ᱠᱮᱜ ᱟᱹᱧ᱾ ᱟᱨ ᱱᱤᱛᱚᱜ ᱱᱚᱣᱟ ᱢᱤᱞᱟᱹᱣ ᱦᱩᱭᱩᱜᱼᱟ, ᱪᱟᱴᱱᱤ ᱵᱮᱱᱟᱣ ᱦᱩᱭᱩᱜᱼᱟ᱾ ᱟᱨ ᱱᱤᱛᱚᱜ ᱵᱩᱞᱩᱝ ᱤᱧ ᱮᱢᱟ, ᱥᱣᱟᱫ ᱚᱱᱩᱥᱟᱨ ᱛᱤᱱᱟᱹᱜ ᱟᱯᱮ ᱯᱮ ᱮᱢᱟ, ᱟᱫᱟᱜ ᱢᱟ᱾ ᱟᱨ ᱱᱚᱛᱮ ᱵᱮᱥ ᱞᱮᱠᱟ ᱢᱤᱞᱟᱹᱣ ᱟᱨᱤᱧ ᱦᱮᱰᱮᱡ ᱦᱚᱪᱚᱭᱟ᱾ ᱱᱚᱰᱮ ᱮᱢᱟ᱾ ᱟᱨ ᱱᱤᱛᱚᱜ ᱛᱮ ᱤᱧ ᱫᱚ ᱟᱨ ᱦᱚᱸᱜᱼᱚ ᱱᱚᱣᱟ ᱠᱚᱨᱮ ᱤᱧ ᱫᱚᱦᱚ ᱡᱟᱣᱨᱟ ᱟᱠᱟᱫ ᱫᱚ ᱱᱚᱰᱮ ᱟᱹᱞᱩ ᱥᱤᱡᱟᱹ ᱠᱟᱛᱮ ᱤᱧ ᱫᱚᱦᱚ ᱟᱠᱟᱫᱼᱟ, ᱚᱱᱟ ᱱᱤᱛᱚᱜ ᱤᱧ ᱩᱨᱟ᱾ ᱟᱨ ᱱᱚᱰᱮ ᱯᱮᱸᱭᱟᱡᱽ ᱢᱮᱱᱟᱜᱼᱟ, ᱟᱨ ᱚᱸᱰᱮ ᱚᱱᱟ ᱯᱚᱠᱚᱲᱤ ᱞᱟᱹᱜᱤᱫ ᱚᱱᱟ ᱠᱚᱯᱤ ᱟᱲᱟᱜ ᱢᱮᱱᱟᱜᱼᱟ, ᱚᱱᱟ ᱢᱮᱥᱟ ᱦᱩᱭᱩᱜᱼᱟ᱾ ᱟᱨ ᱱᱤᱛᱚᱜ ᱪᱚᱞᱚ ᱛᱚᱵᱮ ᱤᱧᱤᱧ ᱩᱨᱮᱜᱼᱟ, ᱧᱮᱞᱤᱧ ᱯᱮ᱾ ᱟᱹᱞᱩ ᱩᱨ ᱠᱟᱛᱮ ᱟᱨ ᱪᱚᱠᱷᱟᱭᱮᱜᱼᱟ ᱞᱤᱧ᱾ ᱤᱱᱟᱹᱜ ᱛᱮ ᱤᱧᱟᱹᱜ ᱪᱟᱴᱱᱤ ᱦᱚᱸ ᱤᱥᱤᱱᱚᱜ ᱛᱤᱧᱟᱹ᱾ ᱯᱷᱤᱨ ᱟᱹᱞᱩᱧ ᱤᱭᱟᱹ ᱜᱚᱫ ᱠᱟᱜᱼᱟ, ᱵᱷᱟᱹᱡᱤ ᱜᱚᱫ ᱠᱟᱜᱼᱟ ᱟᱨ ᱯᱚᱠᱚᱲᱤᱧ ᱵᱮᱱᱟᱣᱟ᱾ ᱟᱹᱞᱩ ᱤᱥᱤᱱ ᱠᱟᱱᱟ᱾ ᱧᱮᱞ ᱫᱟᱲᱮᱭᱟᱜ ᱠᱟᱱ ᱜᱮᱭᱟ ᱯᱮ ᱦᱟᱸᱜ, ᱪᱟᱴᱱᱤ ᱦᱚᱸ ᱤᱥᱤᱱ ᱦᱩᱭ ᱠᱮᱜᱼᱟ᱾ ᱟᱨ ᱱᱤᱛᱚᱜ ᱟᱬᱜᱚ ᱞᱮᱠᱷᱟᱱ ᱜᱮ ᱫᱟᱜ ᱠᱟᱛᱮ ᱫᱩᱞ ᱦᱩᱭᱩᱜᱼᱟ᱾ ᱦᱮᱸ? ᱤᱱᱠᱟᱹ ᱠᱷᱟᱱ ᱜᱮ᱾ ᱪᱟᱴᱱᱤ ᱦᱚᱸ ᱤᱥᱤᱱ ᱮᱱᱟ ᱟᱨ ᱠᱟᱹᱴᱤᱡ ᱫᱟᱜ ᱦᱟᱞᱠᱟ ᱥᱟ ᱡᱮ ᱫᱩᱞ ᱦᱩᱭᱩᱜᱼᱟ, ᱦᱟᱞᱠᱟ ᱥᱟ᱾ ᱮᱸᱰᱮᱠᱷᱟᱱ ᱜᱮ ᱯᱷᱤᱨ ᱤᱱᱟᱹᱜ ᱛᱮ ᱤᱭᱟᱹᱜᱼᱟ᱾ ᱛᱟᱵ ᱛᱟᱠ ᱤᱧ ᱟᱞᱩᱧ ᱛᱤᱠᱤ ᱟᱠᱟᱫ ᱫᱚ ᱚᱱᱟᱧ ᱥᱤᱯᱤᱭᱟ᱾ ᱟᱞᱩ ᱱᱚᱰᱮ ᱮᱢ ᱦᱩᱭᱩᱜᱼᱟ, ᱥᱟᱥᱟᱝ ᱠᱟᱹᱴᱤᱡ, ᱢᱚᱥᱞᱟ ᱠᱚ, ᱫᱷᱩᱱᱤᱭᱟᱹ ᱠᱚ ᱢᱮᱥᱟ ᱠᱟᱱᱟ᱾ ᱢᱤᱴ ᱢᱚᱥᱞᱟᱧ ᱮᱢᱟ ᱱᱚᱰᱮ, ᱟᱨ ᱵᱩᱞᱩᱝ ᱠᱟᱹᱴᱤᱡ᱾ ᱟᱯᱮ ᱡᱟᱦᱟᱸ ᱛᱤᱱᱟᱹᱜ ᱮᱢ ᱥᱟᱱᱟ ᱯᱮ, ᱛᱤᱱᱟᱹᱜ ᱟᱫᱟᱜᱼᱟ, ᱤᱱᱟᱹ ᱦᱩᱭᱱᱟ᱾ ᱟᱨ ᱱᱤᱛᱚᱜ ᱥᱤᱯᱤ ᱦᱩᱭᱩᱜᱼᱟ᱾ ᱟᱹᱞᱩ ᱦᱚᱸ ᱧᱮᱞ ᱯᱮ, ᱥᱤᱯᱤ ᱦᱩᱭ ᱠᱮᱜᱼᱟᱹᱧ ᱱᱚᱜᱼᱚ ᱱᱚᱝᱠᱟ᱾ ᱟᱨ ᱱᱤᱛᱚᱜ ᱱᱚᱣᱟ ᱟᱹᱞᱩ ᱠᱟᱹᱴᱤᱡ ᱵᱷᱟᱹᱡᱤ ᱦᱩᱭᱩᱜᱼᱟ᱾ ᱥᱤᱯᱤ ᱦᱩᱭ ᱠᱮᱜᱼᱟᱹᱧ, ᱦᱮᱸ, ᱧᱮᱞ ᱫᱟᱲᱮᱭᱟᱜ ᱠᱟᱱ ᱜᱮᱭᱟ ᱯᱮ, ᱥᱤᱯᱤ ᱦᱩᱭᱱᱟ᱾ ᱟᱨ ᱱᱤᱛᱚᱜ ᱠᱟᱹᱴᱤᱡ ᱵᱷᱟᱡᱟ ᱦᱩᱭᱩᱜᱼᱟ ᱟᱹᱞᱩ, ᱟᱨ ᱯᱷᱤᱨ ᱥᱴᱟᱨᱴ ᱦᱩᱭᱩᱜᱼᱟ᱾ ᱟᱨ ᱱᱚᱛᱮ ᱤᱧᱟᱹᱜ ᱪᱟᱴᱱᱤ ᱦᱚᱸ ᱨᱮᱰᱤ ᱪᱟᱵᱟᱭᱮᱱ ᱛᱤᱧᱟᱹ, ᱧᱮᱞ ᱫᱟᱲᱮᱭᱟᱜ ᱠᱟᱱ ᱜᱮᱭᱟ ᱯᱮ᱾ ᱪᱚᱞᱚ ᱢᱤᱫᱴᱤᱡ ᱤᱭᱟᱹ ᱨᱮᱵᱚᱱ, ᱯᱞᱮᱴ ᱨᱮᱵᱚᱱ ᱞᱩᱭᱟ᱾ ᱱᱚᱜᱼᱚ ᱯᱞᱮᱴ ᱨᱮ ᱞᱩ ᱦᱩᱭᱩᱜᱼᱟ᱾ ᱪᱟᱴᱱᱤ ᱦᱚᱸ ᱨᱮᱰᱤᱭᱮᱱᱟ᱾ ᱟᱨ ᱯᱷᱤᱨ ᱱᱤᱛᱚᱜ ᱫᱚ ᱱᱚᱣᱟ ᱟᱹᱞᱩ ᱤᱭᱟᱹ ᱠᱟᱱᱟ, ᱠᱟᱹᱴᱤᱡ ᱵᱷᱟᱹᱡᱤ ᱦᱩᱭᱩᱜᱼᱟ᱾ ᱠᱟᱹᱴᱤᱡ ᱛᱟᱞᱟᱜ ᱥᱩᱱᱩᱢ ᱮᱢ ᱦᱩᱭᱩᱜᱼᱟ, ᱠᱟᱹᱴᱤᱡ ᱛᱟᱞᱟᱜ ᱠᱷᱟᱹᱞᱤ ᱤᱭᱟᱹ ᱧᱩᱛᱩᱢ ᱞᱮᱠᱟᱱ ᱜᱮ ᱵᱷᱟᱹᱡᱤᱭᱟ᱾ ᱢᱟᱹᱨᱤᱪ ᱮᱢ ᱨᱮᱦᱚᱸ ᱯᱮ, ᱵᱟᱯᱮ ᱮᱢ ᱨᱮᱦᱚᱸ, ᱞᱮᱠᱤᱱ ᱤᱧ ᱮᱢᱮᱫ ᱟᱹᱧ᱾ ᱵᱮᱥᱤ ᱫᱚ ᱵᱟᱝ, ᱠᱚᱢ ᱜᱮ᱾ ᱟᱨ ᱯᱷᱤᱨ ᱯᱮᱸᱭᱟᱡᱽ᱾ ᱮᱢ ᱠᱟᱜ ᱠᱟᱹᱱᱟᱹᱧ ᱵᱟᱨᱭᱟ ᱯᱮᱸᱭᱟᱡᱽ᱾ ᱱᱤᱛᱚᱜ ᱟᱹᱞᱩ ᱠᱷᱟᱸᱡᱚ ᱦᱩᱭᱩᱜᱼᱟ᱾ ᱱᱚᱜᱼᱚᱭ ᱦᱩᱭᱮᱱᱟ, ᱧᱮᱞ ᱯᱮ᱾ ᱯᱷᱤᱨ ᱟᱹᱞᱩᱧ ᱠᱷᱟᱸᱡᱚᱭᱟ᱾ ᱟᱹᱞᱩ ᱠᱷᱟᱸᱡᱚ ᱦᱩᱭᱩᱜᱼᱟ᱾ ᱟᱨ ᱪᱩᱞᱦᱟᱹ ᱨᱮ ᱠᱟᱹᱴᱤᱡ ᱤᱧ ᱞᱩᱭᱟ᱾ ᱯᱩᱨᱟᱹ ᱦᱮᱰᱮᱡ ᱠᱟᱛᱮ ᱤᱥᱤᱱᱟ᱾ ᱟᱨ ᱱᱤᱛᱚᱜ ᱫᱚ ᱟᱬᱜᱚ ᱦᱩᱭᱩᱜᱼᱟ, ᱯᱷᱤᱨ ᱟᱹᱞᱩ ᱪᱚᱯ ᱛᱮᱭᱟᱨ ᱦᱩᱭᱩᱜᱼᱟ᱾ ᱛᱤᱨᱮ ᱥᱤᱝ ᱪᱟᱞᱟᱣ ᱦᱩᱭᱮᱱᱟ᱾ ᱱᱤᱛᱚᱜ ᱫᱚ ᱟᱬᱜᱚ ᱦᱩᱭᱩᱜᱼᱟ᱾